ᱛᱟᱞᱮ ᱞᱚ ᱪᱟᱵᱟᱭᱮᱱᱟ᱾ ᱱᱚᱜᱼᱚ ᱱᱚᱰᱮ ᱱᱟᱜ ᱥᱟᱭᱞᱮᱱᱥᱚᱨ ᱨᱮ ᱛᱚᱞ ᱞᱮᱱᱟ, ᱟᱨ ᱱᱚᱜᱼᱚ ᱱᱟ ᱞᱟᱴᱷᱟᱭᱮᱱᱟ ᱚᱸᱰᱮ᱾ ᱟᱫᱚ ᱟᱹᱰᱤ ᱥᱟᱺᱜᱤᱧ ᱞᱮ ᱦᱮᱡ ᱮᱱᱟ ᱥᱮ, ᱱᱚᱣᱟ ᱫᱚ ᱱᱟᱜ ᱜᱚᱴᱚᱸᱜᱟ ᱠᱟᱱᱟ᱾ ᱚᱱᱟ ᱜᱚᱴᱚᱸᱜᱟ ᱞᱮ ᱥᱮᱴᱮᱨ ᱟᱠᱟᱱᱟ᱾ ᱟᱨ ᱚᱱᱟ ᱟᱫᱷᱟ ᱨᱟᱥᱛᱟ ᱨᱮᱞᱮ ᱧᱮᱞᱮᱫ ᱫᱷᱩᱣᱟᱹ ᱩᱰᱩᱠᱚᱜ ᱠᱟᱱᱟ, ᱮᱸᱰᱮ ᱠᱷᱚᱱ ᱛᱮ ᱱᱚᱣᱟ ᱞᱮ ᱚᱪᱚᱜ ᱠᱮᱫᱼᱟ, ᱠᱤᱱᱛᱩ ᱱᱚᱣᱟ ᱵᱷᱤᱛᱤᱨ ᱨᱮᱱᱟᱜ ᱦᱚᱸ ᱡᱚᱛᱚ ᱞᱩᱜᱽᱲᱤ ᱠᱚ ᱞᱚ ᱪᱟᱵᱟ ᱟᱠᱟᱱᱟ᱾ ᱚᱱᱟ ᱢᱤᱫ ᱵᱮᱜᱽ ᱞᱩᱜᱽᱲᱤ ᱛᱟᱞᱮ ᱡᱚᱛᱚ ᱞᱚ ᱪᱟᱵᱟᱭᱮᱱᱟ᱾ ᱛᱚ ᱱᱟᱦᱟᱜ ᱞᱩᱜᱽᱲᱤ ᱫᱚᱠᱟᱱ ᱨᱮ ᱠᱟᱹᱴᱤᱡ ᱫᱚᱛᱚ ᱯᱮᱱᱴ ᱠᱚ ᱠᱤᱨᱤᱧ ᱦᱩᱭᱩᱜ ᱠᱟᱱᱟ᱾ ᱱᱚᱜᱼᱚ ᱱᱚᱰᱮ ᱱᱟᱦᱟᱜ ᱱᱚᱰᱤᱭᱟᱹ ᱠᱚ, ᱠᱟᱭᱨᱟ ᱠᱚ, ᱠᱚᱫᱟᱹᱲᱤ ᱠᱚᱞᱮ ᱠᱤᱨᱤᱧ ᱠᱮᱜᱼᱟ ᱱᱚᱣᱟ ᱰᱟᱞᱟ ᱨᱮ ᱢᱤᱫ ᱰᱟᱞᱟ᱾ ᱟᱨ ᱱᱤᱛᱚᱜ ᱱᱟᱦᱟᱜ ᱢᱚᱱᱫᱤᱨ ᱞᱮ, ᱱᱚᱣᱟ ᱦᱩᱭᱩᱜ ᱠᱟᱱᱟ ᱢᱟ ᱛᱟᱨᱟᱬᱤ ᱜᱷᱚᱴᱚᱜᱟᱸ ᱯᱤᱴᱷᱟᱹ᱾ ᱱᱚᱛᱮ ᱨᱮ ᱯᱷᱳᱴᱳ ᱠᱚ ᱨᱟᱠᱟᱵ ᱠᱟᱱᱟ᱾ ᱞᱚᱠᱚᱨ ᱨᱩᱢ, ᱵᱮᱜᱽ ᱠᱚ ᱡᱟᱦᱟᱱᱟᱜ ᱵᱷᱤᱛᱤᱨ ᱵᱚᱞᱚᱜ ᱠᱷᱟᱱ ᱫᱚ ᱱᱚᱰᱮ ᱫᱚᱦᱚ ᱦᱩᱭᱩᱜ ᱠᱟᱱᱟ, ᱴᱤᱠᱤᱴ ᱠᱚ ᱤᱫᱤᱭᱮᱫᱼᱟ᱾ ᱯᱷᱳᱴᱳ ᱢᱤᱫᱴᱤᱡ ᱟᱹᱨᱩᱵ ᱦᱚᱪᱚ ᱠᱮᱜᱼᱟ, ᱤᱫᱤ ᱠᱮᱜᱼᱟᱭ 100 ᱴᱟᱠᱟ᱾ ᱟᱫᱚ ᱟᱹᱰᱤ ᱰᱷᱮᱨ ᱠᱚ ᱤᱫᱤᱭᱟ, 50 ᱴᱟᱠᱟ ᱤᱫᱤ ᱨᱮᱱᱟᱜ ᱠᱟᱛᱷᱟ, 100 ᱵᱟᱠᱷᱟᱱ 200 ᱥᱴᱟᱨᱴᱤᱝ᱾ ᱮᱱᱠᱷᱟᱱ ᱫᱚ ᱚᱱᱟ ᱩᱭᱦᱟᱹᱨ ᱞᱟᱹᱜᱤᱫ ᱛᱮ ᱯᱷᱳᱴᱳ ᱢᱤᱫᱴᱤᱡ ᱟᱹᱨᱩᱵ ᱦᱩᱭᱱᱟ᱾ ᱮᱸᱰᱮ ᱠᱷᱚᱱ ᱛᱮ ᱵᱷᱤᱛᱤᱨ ᱨᱮᱦᱚᱸ ᱵᱚᱞᱚ ᱦᱩᱭᱱᱟ, ᱵᱷᱤᱛᱤᱨ ᱨᱮᱫᱚ ᱠᱮᱢᱮᱨᱟ ᱵᱟᱠᱚ ᱟᱞᱟᱣᱮᱜᱼᱟ᱾ ᱛᱚ ᱵᱟᱦᱨᱮ ᱵᱟᱦᱨᱮ ᱜᱮ ᱧᱮᱞ ᱯᱮ ᱛᱟᱵᱚ ᱵᱷᱤᱭᱩ ᱪᱮᱫ ᱞᱮᱠᱟ ᱧᱮᱞᱚᱜ ᱠᱟᱱᱟ᱾ ᱟᱨ ᱚᱱᱛᱮ ᱨᱮᱫᱚ ᱱᱟᱦᱟᱜ ᱨᱟᱡᱟ ᱟᱨ ᱜᱩᱰᱷᱟ ᱦᱚᱸ ᱢᱮᱱᱟᱜ ᱠᱤᱱᱟ᱾ ᱛᱚ ᱱᱚᱰᱮᱱᱟᱜ ᱦᱤᱥᱴᱨᱤ ᱠᱚᱫᱚᱧ ᱦᱤᱲᱤᱧ ᱪᱟᱵᱟ ᱟᱠᱟᱫᱼᱟ᱾ ᱟᱨ ᱱᱤᱛᱚᱜ ᱫᱚ ᱴᱟᱭᱤᱢ ᱦᱩᱭᱮᱱ ᱜᱮᱭᱟ ᱱᱟᱦᱟᱜ ᱨᱤᱴᱟᱨᱱ ᱦᱩᱭᱩᱜ ᱨᱮᱱᱟᱜ᱾ ᱛᱚ ᱧᱮᱞ ᱯᱮ ᱵᱟᱦᱨᱮ ᱵᱟᱦᱨᱮ ᱵᱷᱤᱭᱩ ᱠᱚ᱾ ᱟᱨ ᱱᱤᱛᱚᱜ ᱫᱚ ᱱᱟᱦᱟᱜ ᱪᱟᱞᱟᱣ ᱦᱩᱭᱩᱜ ᱠᱟᱱᱟ ᱚᱸᱰᱮ ᱱᱟᱦᱟᱜ ᱢᱤᱫᱴᱤᱡ ᱫᱚᱠᱟᱱ ᱨᱮ ᱵᱮᱜᱽ ᱠᱚ ᱫᱚᱦᱚ ᱟᱠᱟᱱᱟ, ᱡᱩᱛᱟ ᱠᱚ, ᱦᱮᱞᱢᱮᱴ ᱠᱚ, ᱟᱨ ᱡᱟᱦᱟᱸ ᱛᱤᱱᱟᱹᱜ ᱜᱮ ᱱᱟᱦᱟᱜ ᱟᱹᱜᱩ ᱞᱮᱫ ᱤᱧ ᱡᱤᱱᱤᱥ ᱠᱚ ᱛᱤᱧ, ᱜᱟᱹᱰᱤ ᱠᱚᱧ ᱛᱤᱸᱜᱩ ᱦᱚᱴᱚ ᱟᱠᱟᱫ ᱵᱟᱦᱨᱮ ᱨᱮ᱾ ᱱᱚᱰᱮ ᱱᱟᱦᱟᱜ ᱫᱚᱠᱟᱱ ᱵᱟᱞᱟ ᱜᱮᱠᱚ ᱦᱚᱦᱚ ᱠᱟᱱᱟ, ᱢᱟᱱᱮ ᱱᱚᱝᱠᱟᱛᱮ ᱡᱟᱦᱟᱸᱭ ᱠᱚ ᱦᱤᱡᱩᱜ ᱥᱮᱱᱚᱜ ᱠᱟᱱᱟ, ᱟᱠᱚ ᱜᱮᱠᱚ ᱦᱚᱦᱚ ᱟᱹᱜᱩᱭᱮᱫ ᱠᱚᱣᱟ, ᱛᱤᱸᱜᱩ ᱦᱚᱪᱚᱭᱮᱫ ᱠᱚᱣᱟ ᱠᱚ᱾ ᱟᱨ ᱫᱩᱨᱢᱟ ᱨᱮ ᱟᱠᱚ ᱜᱮᱛᱚ ᱵᱮᱜᱽ ᱠᱚ ᱫᱚᱦᱚᱭᱮᱫᱼᱟ ᱠᱚ ᱫᱩᱨᱢᱟ ᱨᱮ᱾ ᱟᱨ ᱛᱟᱨᱯᱚᱨᱮ ᱱᱚᱰᱮ ᱫᱷᱩᱯᱟᱹ ᱠᱟᱭᱨᱟ ᱠᱤᱨᱤᱧ ᱛᱮᱜᱮ 450 ᱴᱟᱠᱟ ᱠᱚ ᱵᱤᱞ ᱟᱹᱫᱤᱧᱟ᱾ ᱟᱠᱚ ᱜᱮ ᱢᱟᱱᱮ ᱡᱟᱦᱟᱸ ᱛᱤᱱᱟᱹᱜ ᱜᱟᱹᱰᱤ ᱠᱚ ᱦᱤᱡᱩᱜ ᱠᱟᱱᱟ, ᱫᱩᱨᱢᱟ ᱨᱮᱠᱚ ᱮᱥᱮᱫᱮᱫ ᱠᱚᱣᱟ, ᱱᱚᱰᱮ ᱠᱚᱛᱮ ᱱᱚᱰᱮ ᱠᱚ ᱯᱟᱨᱠᱤᱝ ᱨᱮ ᱠᱚ ᱵᱮᱵᱚᱥᱛᱷᱟ ᱟᱠᱟᱫ᱾ ᱯᱩᱭᱥᱟᱹ ᱫᱚ ᱵᱟᱠᱚ ᱤᱫᱤᱭᱟ, ᱠᱤᱱᱛᱩ ᱫᱚᱠᱟᱱ ᱡᱤᱱᱤᱥ ᱜᱮ ᱩᱱᱟᱹᱜ ᱩᱱᱟᱹᱜ ᱠᱚ ᱨᱮᱴ ᱮᱜᱼᱟ, ᱚᱱᱟ ᱛᱮᱜᱮ ᱠᱚ ᱯᱩᱭᱥᱟᱹᱭᱮᱜᱼᱟ᱾ ᱟᱨ ᱡᱩᱛᱟ ᱠᱚ ᱵᱟᱦᱨᱮ ᱨᱮᱜᱮ ᱠᱷᱩᱞᱟᱹᱣ ᱦᱩᱭ ᱞᱮᱱᱟ, ᱵᱷᱤᱛᱤᱨ ᱨᱮ ᱫᱚᱦᱚ ᱡᱟᱭᱜᱟ ᱢᱮᱱᱟᱜ ᱜᱮᱭᱟ, ᱟᱫᱚ ᱟᱫ ᱮᱢᱟᱱᱚᱜᱼᱟ᱾ ᱟᱨ ᱢᱳᱵᱟᱭᱤᱞ ᱠᱚᱦᱚᱸ ᱚᱱᱛᱮ ᱨᱮ ᱫᱚᱦᱚ ᱦᱩᱭᱱᱟ, ᱚᱸᱰᱮ ᱤᱫᱤ ᱠᱮᱜᱼᱟ ᱠᱚ 60 ᱴᱟᱠᱟ ᱢᱳᱵᱟᱭᱤᱞ ᱫᱚᱦᱚ ᱡᱟᱭᱜᱟ ᱴᱷᱮᱱ᱾ ᱟᱨ ᱴᱤᱠᱤᱴ ᱠᱚᱠᱚ ᱮᱢᱟ ᱞᱮᱭᱟ ᱢᱟᱱᱮ ᱵᱚᱞᱚᱜ ᱞᱟᱹᱜᱤᱫ ᱛᱮ᱾ ᱟᱨ ᱵᱷᱤᱛᱤᱨ ᱨᱮ ᱫᱚ ᱡᱟᱦᱟᱸ ᱫᱟᱱ ᱫᱚᱠᱷᱤᱬᱟ ᱠᱚᱞᱮ ᱮᱢ ᱠᱮᱜᱼᱟ, ᱚᱱᱟ ᱫᱚ ᱯᱩᱨᱟᱹ ᱢᱮᱱ ᱤᱭᱟᱹ ᱠᱟᱱᱟ, ᱨᱟᱥᱛᱟ ᱠᱟᱱᱟ ᱱᱟᱦᱟᱜ᱾ ᱟᱨ ᱱᱚᱣᱟ ᱫᱚ ᱟᱵᱚ ᱠᱮᱣᱡᱷᱚᱨ ᱨᱳᱰ, ᱟᱨ ᱦᱟᱱᱟ ᱢᱟᱲᱟᱝ ᱥᱮᱫ ᱫᱚ ᱱᱟᱦᱟᱜ ᱞᱮ ᱩᱴᱷᱟᱹᱣ ᱞᱮᱱᱟ ᱯᱮᱲᱟᱜ᱾